ᱦᱟᱭ ᱥᱟᱱᱟᱢ ᱧᱮᱧᱮᱞᱤᱭᱟᱹ ᱜᱟᱛᱮ ᱠᱚ, ᱟᱨ ᱢᱤᱫᱴᱤᱡ ᱱᱟᱣᱟᱱᱟᱜ ᱵᱷᱤᱰᱤᱭᱳ ᱨᱮ ᱟᱯᱮ ᱡᱷᱚᱛᱚ ᱜᱮ ᱢᱳᱥᱴ welcome. ᱛᱚ ᱜᱟᱭᱤᱥ, ᱤᱧ ᱥᱩᱱᱤᱞ, ᱟᱨ ᱟᱯᱮ ᱱᱤᱛᱚᱜ ᱡᱟᱦᱟᱸ ᱪᱮᱱᱮᱞ ᱨᱮ ᱣᱟᱪᱮᱫ ᱫᱚᱯᱮ, ᱚᱱᱟ ᱪᱮᱱᱮᱞ ᱨᱮᱱᱟᱜ ᱱᱮᱢ ᱫᱚ ᱦᱩᱭᱩᱜ ᱠᱟᱱᱟ ᱥᱩᱱᱤᱞ ᱢᱩᱨᱢᱩ ᱤᱭᱩᱴᱩᱵᱽ ᱪᱮᱱᱮᱞ᱾ ᱛᱚ ᱜᱟᱭᱤᱥ, ᱛᱚ ᱚᱠᱚᱭᱟᱜ ᱠᱩᱠᱢᱩ ᱵᱟᱝ ᱛᱟᱦᱮᱱ ᱛᱟᱭᱟ ᱥᱮ ᱚᱠᱚᱭᱟᱜ ᱟᱥᱟ ᱵᱟᱝ ᱛᱟᱦᱮᱱ ᱛᱟᱭᱟ ᱡᱮ ᱤᱧ ᱦᱚᱸ ᱤᱭᱩᱴᱩᱵᱽ ᱠᱷᱚᱱ ᱟᱨᱱᱤᱝ ᱟᱹᱧ, ᱚᱠᱚᱭᱟᱜ ᱵᱟᱝ ᱟᱥᱟ ᱛᱟᱦᱮᱱ ᱛᱟᱭᱟ ᱥᱮ ᱚᱠᱚᱭᱟᱜ ᱵᱟᱝ ᱠᱩᱠᱢᱩ ᱛᱟᱦᱮᱱ ᱛᱟᱭᱟ? ᱛᱚ ᱚᱱᱟ ᱫᱚ ᱥᱟᱹᱨᱤ᱾ ᱡᱟᱦᱟᱸᱭ ᱜᱮ ᱱᱚᱣᱟ ᱯᱞᱟᱴᱯᱷᱚᱨᱢ ᱠᱷᱚᱱ ᱟᱨᱱᱤᱝ ᱥᱟᱱᱟ ᱯᱮᱭᱟ, ᱡᱟᱦᱟᱸᱭ ᱜᱮ ᱱᱤᱛᱚᱜ ᱣᱟᱪᱮᱫ ᱫᱚᱯᱮ ᱟᱨ ᱡᱟᱦᱟᱸᱭ ᱜᱮ ᱱᱤᱛᱚᱜ ᱚᱱᱟ ᱵᱟᱰᱟᱭ ᱞᱟᱹᱜᱤᱫ ᱚᱱᱟ ᱵᱷᱤᱰᱤᱭᱳ ᱨᱮ ᱠᱞᱤᱠ ᱠᱟᱛᱮ ᱦᱮᱡ ᱟᱠᱟᱱ ᱫᱚᱯᱮ, ᱛᱚ ᱜᱟᱭᱤᱥ, ᱡᱚᱛᱚ ᱦᱚᱲ ᱜᱮ ᱱᱚᱣᱟ ᱯᱞᱟᱴᱯᱷᱚᱨᱢ ᱠᱷᱚᱱ ᱟᱨᱱᱤᱝ ᱫᱚ ᱫᱟᱲᱮᱭᱟᱜᱼᱟ ᱯᱮ᱾ ᱛᱚᱵᱮ ᱟᱨᱱᱤᱝ ᱞᱟᱹᱜᱤᱫ ᱛᱮᱫᱚ ᱟᱢ ᱱᱚᱰᱮ ᱟᱢ ᱠᱟᱹᱢᱤ ᱦᱩᱭᱩᱜ ᱛᱟᱢᱟ᱾ ᱛᱚ ᱤᱭᱩᱴᱩᱵᱽ ᱨᱮᱱᱟᱜ ᱡᱟᱦᱟᱸ ᱨᱩᱞᱥ ᱦᱮᱱᱟᱜᱼᱟ, ᱚᱱᱟ ᱨᱩᱞᱥ ᱵᱟᱰᱟᱭ ᱠᱟᱛᱮ ᱠᱟᱹᱢᱤ ᱦᱩᱭᱩᱜ ᱛᱟᱢᱟ᱾ ᱟᱢ ᱵᱷᱤᱰᱤᱭᱳ ᱡᱟᱦᱟᱸ ᱜᱮᱢ ᱨᱤᱞᱥ ᱮᱢ ᱵᱮᱱᱟᱣ ᱠᱮᱫᱟ ᱥᱮ ᱵᱷᱤᱰᱤᱭᱳᱢ ᱵᱮᱱᱟᱣ ᱠᱮᱫᱟ, ᱟᱯᱞᱳᱰ ᱠᱮᱫᱟᱢ, ᱟᱯᱞᱳᱰ ᱠᱮᱫ ᱠᱷᱟᱱᱮᱢ ᱜᱮ ᱡᱮ ᱤᱱᱠᱟᱢ ᱥᱴᱟᱨᱴ ᱮᱱᱟ, ᱚᱱᱠᱟ ᱫᱚ ᱵᱟᱝᱟ᱾ ᱛᱚ ᱤᱭᱩᱴᱩᱵᱽ ᱚᱱᱟ ᱠᱷᱟᱹᱛᱤᱨ ᱛᱮ ᱢᱤᱫᱴᱮᱱ ᱠᱨᱟᱭᱴᱮᱨᱤᱭᱟ ᱫᱚᱦᱚ ᱠᱟᱫᱟᱭ᱾ ᱛᱚ ᱛᱮᱦᱮᱧᱟᱜ ᱱᱤᱭᱟᱹ ᱵᱷᱤᱰᱤᱭᱳ ᱨᱮᱜᱮ ᱟᱵᱚ ᱵᱟᱰᱟᱭᱟᱵᱚ, ᱤᱧ ᱞᱟᱹᱭ ᱟᱵᱚᱱᱟᱹᱧ ᱡᱮ ᱤᱭᱩᱴᱩᱵᱽ ᱨᱮᱱᱟᱜ ᱡᱟᱦᱟᱸ ᱠᱨᱟᱭᱴᱮᱨᱤᱭᱟ ᱢᱮᱱᱟᱜᱼᱟ, ᱚᱱᱟ ᱠᱚ ᱱᱤᱛᱚᱜ ᱥᱴᱮᱯ ᱵᱟᱭ ᱥᱴᱮᱯ ᱤᱧ ᱵᱟᱰᱟᱭ ᱦᱚᱪᱚ ᱵᱚᱱᱟ ᱡᱮ ᱡᱟᱦᱟᱸᱭ ᱠᱚ ᱤᱭᱩᱴᱩᱵᱽ ᱠᱷᱚᱱ ᱟᱨᱱᱤᱝ ᱯᱮ ᱵᱩᱡᱷᱟᱹᱣᱮᱫᱟ, ᱛᱚ ᱟᱯᱮ ᱱᱚᱰᱮ ᱠᱷᱚᱱᱟᱜ ᱦᱚᱸ ᱟᱨᱱᱤᱝ ᱯᱮ ᱫᱟᱲᱮᱭᱟᱜᱼᱟ᱾ ᱛᱚ ᱚᱱᱟ ᱠᱨᱟᱭᱴᱮᱨᱤᱭᱟ ᱟᱯᱮ ᱯᱷᱚᱞᱳ ᱦᱩᱭᱩᱜ ᱛᱟᱯᱮᱭᱟ᱾ ᱛᱚ ᱛᱚᱵᱮ ᱯᱷᱟᱥᱴ ᱨᱮ ᱟᱯᱮᱧ ᱞᱟᱹᱭ ᱟᱯᱮ ᱜᱮ ᱤᱭᱩᱴᱩᱵᱽ ᱨᱮᱱᱟᱜ ᱠᱨᱟᱭᱴᱮᱨᱤᱭᱟ ᱵᱟᱨᱮᱛᱮ ᱵᱟᱲᱟᱭ ᱞᱟᱹᱜᱤᱫ ᱛᱮ ᱟᱯᱮ YT studio app ᱟᱯᱮ ᱰᱟᱣᱩᱱᱞᱳᱰ ᱦᱩᱭᱩᱜ ᱛᱟᱯᱮᱭᱟ᱾ ᱛᱚ ᱯᱞᱮ ᱥᱴᱳᱨ ᱨᱮ ᱮᱵᱮᱞᱮᱵᱮᱞ ᱜᱮᱭᱟ᱾ ᱛᱚ ᱱᱚᱣᱟ ᱮᱯ ᱰᱟᱣᱩᱱᱞᱳᱰ ᱟᱯᱮ, ᱰᱟᱣᱩᱱᱞᱳᱰ ᱠᱟᱛᱮ ᱢᱤᱫᱴᱮᱱ ᱪᱮᱱᱮᱞ ᱨᱮᱧ ᱦᱤᱡᱩᱜ ᱠᱟᱱᱟ, ᱴᱷᱤᱠ ᱜᱮᱭᱟ᱾ ᱛᱚ ᱚᱱᱟ ᱪᱮᱱᱮᱞ ᱨᱮ ᱦᱮᱡ ᱛᱟᱭᱱᱚᱢ ᱧᱮᱞ ᱯᱮ, YT studio app open ᱟᱯᱮ, ᱢᱟᱱᱮ ᱰᱟᱣᱩᱱᱞᱳᱰ ᱟᱯᱮ, ᱰᱟᱣᱩᱱᱞᱳᱰ ᱠᱟᱛᱮ ᱤᱱᱥᱴᱚᱞ ᱟᱯᱮ, ᱤᱱᱥᱴᱚᱞ ᱠᱟᱛᱮ ᱟᱯᱮ ᱳᱯᱮᱱ ᱟᱯᱮ, ᱳᱯᱮᱱ ᱠᱟᱛᱮ ᱚᱠᱟ ᱡᱤᱢᱮᱞ ᱛᱮ ᱟᱯᱮ ᱪᱮᱱᱮᱞ ᱠᱨᱤᱭᱮᱴ ᱠᱟᱫᱟ ᱯᱮ, ᱱᱚᱣᱟ ᱡᱤᱢᱮᱞ ᱴᱟᱜ ᱱᱚᱰᱮ ᱞᱚᱜᱤᱱ ᱟᱯᱮ, ᱴᱷᱤᱠ ᱜᱮᱭᱟ᱾ ᱞᱚᱜᱤᱱ ᱛᱟᱭᱱᱚᱢ ᱟᱯᱮ ᱱᱚᱰᱮ ᱯᱮᱭᱟ ᱚᱯᱥᱮᱱ ᱧᱮᱞ ᱧᱟᱢᱟ ᱯᱮ, ᱚᱱᱟ ᱰᱮᱥᱵᱳᱨᱰ ᱟᱨ ᱠᱚᱱᱴᱮᱱᱴ ᱮᱱᱟᱞᱤᱴᱤᱠᱥ ᱟᱨ ᱠᱚᱢᱤᱭᱩᱱᱤᱴᱤ ᱟᱨ ᱱᱚᱰᱮ ᱟᱨᱱᱤᱝ᱾ ᱛᱚ ᱟᱯᱮ ᱫᱚ ᱚᱠᱟᱨᱮ ᱠᱞᱤᱠ ᱟᱯᱮ? ᱚᱱᱟ ᱟᱨᱱᱤᱝ ᱨᱮ ᱠᱞᱤᱠ ᱟᱯᱮ ᱜᱟᱭᱤᱥ, ᱴᱷᱤᱠ ᱜᱮᱭᱟ᱾ ᱛᱚ ᱵᱚᱭᱦᱟ ᱠᱚ, ᱤᱧ ᱚᱱᱟ ᱟᱨᱱᱤᱝ ᱨᱮ ᱠᱞᱤᱠ ᱟᱯᱮ, ᱚᱱᱟ ᱟᱨᱱᱤᱝ ᱨᱮ ᱚᱱᱟ ᱫᱟᱜᱽ ᱨᱮ ᱛᱚ ᱠᱞᱤᱠ ᱟᱯᱮ᱾ ᱤᱧ ᱟᱨᱱᱤᱝ ᱨᱤᱧ ᱠᱞᱤᱠ ᱮᱜᱼᱟ᱾ ᱧᱮᱞ, ᱟᱨᱱᱤᱝ ᱨᱮ ᱠᱞᱤᱠ ᱛᱟᱭᱱᱚᱢ ᱱᱚᱰᱮ ᱚᱞ ᱢᱮᱱᱟᱜᱼᱟ, ᱧᱮᱞ ᱢᱮ ᱪᱮᱫ ᱚᱞ ᱢᱮᱱᱟᱜᱼᱟ᱾ ᱱᱚᱰᱮ ᱟᱯᱮ ᱡᱟᱦᱟᱱᱟᱜ ᱪᱮᱱᱮᱞ ᱨᱮᱜᱮ ᱱᱮᱢ ᱛᱟᱦᱮᱱ ᱛᱟᱯᱮ, ᱱᱚᱣᱟ ᱪᱮᱱᱮᱞ ᱨᱮᱱᱟᱜ ᱱᱚᱰᱮ ᱟᱯᱮᱭᱟᱜ ᱱᱤᱡᱮᱨ ᱨᱮᱱᱟᱜ ᱯᱷᱮᱥ ᱨᱮᱱᱟᱜ ᱞᱳᱜᱳ ᱱᱚᱰᱮ ᱥᱳᱭᱟᱭ ᱜᱟᱭᱤᱥ, ᱴᱷᱤᱠ ᱜᱮᱭᱟ᱾ ᱟᱨ ᱱᱚᱰᱮ ᱯᱞᱟᱥ ᱟᱭᱠᱚᱱ ᱛᱟᱦᱮᱱᱟ, ᱱᱚᱰᱮ ᱯᱞᱟᱥ ᱟᱭᱠᱚᱱ ᱛᱟᱦᱮᱱᱟ, ᱟᱨ ᱱᱚᱰᱮ ᱫᱚ ᱜᱷᱚᱱᱴᱤ ᱟᱭᱠᱚᱱ, ᱟᱨ ᱱᱚᱰᱮ ᱫᱚ YT studio app, ᱟᱨ ᱱᱚᱰᱮ ᱵᱤᱠᱟᱢ ᱤᱭᱩᱴᱩᱵᱽ ᱯᱟᱨᱴᱱᱟᱨ᱾ ᱛᱚ ᱟᱢ ᱢᱟᱱᱮ ᱱᱚᱣᱟ ᱠᱷᱚᱱᱟᱜ ᱟᱨᱱᱤᱝ ᱥᱟᱱᱟᱭᱮᱫ ᱢᱮ ᱠᱷᱟᱱ, ᱛᱟᱦᱚᱞᱮ ᱪᱮᱫ ᱠᱟᱹᱨᱱᱤ ᱢᱮᱱᱟᱜᱼᱟ, ᱪᱮᱫ ᱪᱮᱫ ᱨᱩᱞᱥ ᱢᱮᱱᱟᱜᱼᱟ, ᱚᱱᱟ ᱠᱚ ᱟᱢ ᱯᱷᱚᱞᱳ ᱦᱩᱭᱩᱜ ᱛᱟᱢᱟ᱾ ᱛᱚ ᱥᱴᱟᱨᱴ your earning journey, ᱛᱚ ᱟᱢ ᱟᱨᱱᱤᱝ ᱱᱚᱰᱮ ᱠᱷᱚᱱ ᱥᱟᱱᱟᱭᱮᱫ ᱢᱮᱭᱟ, ᱛᱚ ᱚᱱᱟ ᱢᱮᱢᱵᱟᱨᱥᱤᱯ ᱠᱷᱚᱱ ᱦᱚᱸ ᱟᱨᱱᱤᱝ ᱫᱟᱲᱮᱭᱟᱜ ᱟᱢ᱾ ᱱᱚᱣᱟ ᱚᱱᱟ ᱠᱚ ᱡᱟᱦᱟᱸ ᱯᱨᱚᱥᱮᱥ ᱢᱮᱱᱟᱜᱼᱟ, ᱢᱮᱢᱵᱟᱨᱥᱤᱯ, ᱥᱩᱯᱟᱨᱥ, ᱛᱟᱨᱯᱚᱨᱮ ᱥᱚᱯᱤᱝ, ᱚᱱᱟ ᱠᱷᱚᱱ ᱦᱚᱸ ᱟᱨᱱᱤᱝ ᱫᱟᱲᱮᱭᱟᱜ ᱟᱢ, ᱵᱟᱝᱟ ᱫᱚ ᱵᱟᱝᱟ᱾ ᱵᱟᱴ ᱟᱵᱚ ᱫᱚ ᱡᱮᱦᱮᱛᱩ ᱠᱚᱱᱴᱮᱱᱴ ᱠᱨᱤᱭᱮᱴᱟᱨ ᱠᱟᱱᱟ ᱵᱚ, ᱟᱵᱚ ᱫᱚ ᱠᱚᱱᱴᱮᱱᱴ ᱵᱮᱱᱟᱣ ᱠᱟᱛᱮ ᱜᱮ ᱟᱨᱱᱤᱝ ᱦᱩᱭᱩᱜ ᱛᱟᱵᱚᱱᱟ᱾ ᱛᱚ ᱛᱟᱦᱚᱞᱮ ᱟᱯᱮ ᱮᱞᱤᱡᱤᱵᱤᱞᱤᱴᱤ ᱪᱮᱫ ᱢᱮᱱᱟᱜᱼᱟ, ᱚᱱᱟ ᱮᱞᱤᱡᱤᱵᱤᱞᱤᱴᱤ ᱧᱮᱞ ᱢᱮ ᱟᱯᱮ ᱱᱚᱰᱮ ᱪᱮᱛᱟᱱ ᱥᱮᱫ ᱨᱟᱠᱟᱵᱟᱯᱮ, ᱡᱚᱠᱷᱚᱱ ᱱᱚᱝᱠᱟ ᱠᱟᱛᱮ ᱨᱟᱠᱟᱵᱟᱯᱮ ᱪᱮᱛᱟᱱ ᱥᱮᱫ, ᱱᱚᱝᱠᱟ ᱠᱟᱛᱮ ᱪᱮᱛᱟᱱ ᱥᱮᱫ ᱨᱟᱠᱟᱵᱟᱯᱮ, ᱴᱷᱤᱠ ᱜᱮᱭᱟ᱾ ᱨᱟᱠᱟᱵ ᱛᱟᱭᱱᱚᱢ ᱚᱸᱰᱮ ᱮᱞᱤᱡᱤᱵᱤᱞᱤᱴᱤ ᱚᱞ ᱛᱟᱦᱮᱱᱟ, ᱴᱷᱤᱠ ᱜᱮᱭᱟ ᱜᱟᱭᱤᱥ᱾ ᱛᱚ ᱱᱚᱰᱮ ᱪᱮᱫ ᱮᱞᱤᱡᱤᱵᱤᱞᱤᱴᱤ ᱢᱮᱱᱟᱜᱼᱟ? ᱛᱚ ᱱᱚᱰᱮ ᱧᱮᱞ ᱢᱮ, ᱟᱨ ᱡᱟᱦᱟᱸᱭ ᱥᱚᱨᱴᱥ ᱪᱮᱱᱮᱞ ᱞᱤᱭᱮ ᱠᱟᱹᱢᱤᱭ ᱫᱟᱯᱮ, ᱡᱟᱦᱟᱸᱭ ᱩᱭᱦᱟᱹᱨ ᱯᱮ, ᱡᱟᱦᱟᱸᱭ ᱥᱚᱨᱴᱥ ᱪᱮᱱᱮᱞ ᱞᱤᱭᱮ ᱠᱟᱹᱢᱤᱭ ᱫᱟᱯᱮ, ᱛᱚ ᱟᱯᱮ ᱠᱚ ᱵᱟᱠᱷᱨᱟ ᱛᱮ ᱱᱚᱰᱮ ᱤᱭᱩᱴᱩᱵᱽ ᱢᱮᱱ ᱟᱠᱟᱫᱟᱭ ᱥᱟᱯ ᱥᱟᱯ ᱡᱮ ᱟᱢᱟᱜ 90 ᱰᱮᱡᱽ ᱵᱷᱤᱛᱤᱨ ᱨᱮ, ᱞᱟᱥᱴ 90 ᱰᱮᱡᱽ ᱵᱷᱤᱛᱤᱨ ᱨᱮ ᱟᱢᱟᱜ ᱯᱮᱭᱟ ᱵᱷᱤᱰᱤᱭᱳ ᱟᱯᱞᱳᱰ ᱫᱚ ᱦᱩᱭᱩᱜ ᱛᱟᱢᱟ ᱟᱢᱟᱜ ᱪᱮᱱᱮᱞ ᱨᱮ, ᱟᱨ 500 ᱥᱟᱵᱥᱠᱨᱟᱭᱵᱟᱨ ᱫᱚ ᱟᱢᱟᱜ ᱪᱮᱱᱮᱞ ᱨᱮ ᱮᱠᱵᱟᱨ ᱢᱟᱥᱴ ᱞᱟᱜᱟᱜ ᱜᱮᱭᱟ ᱠᱚ᱾ ᱚᱱᱟ ᱠᱨᱟᱭᱴᱮᱨᱤᱭᱟ ᱫᱚ ᱤᱭᱩᱴᱩᱵᱽ ᱠᱷᱩᱫ ᱫᱚᱦᱚ ᱠᱟᱫᱟᱭ᱾ ᱢᱟᱱᱮ ᱟᱢᱟᱜ ᱡᱩᱫᱤ ᱨᱮᱜᱩᱞᱟᱨ ᱡᱩᱫᱤ ᱵᱟᱝ ᱠᱟᱹᱢᱤ ᱛᱟᱢᱟ, ᱦᱚᱭᱛᱳ ᱵᱚᱪᱷᱚᱨ ᱢᱤᱫᱴᱮᱱ ᱠᱟᱛᱮ ᱟᱯᱞᱳᱰ ᱮᱢ, ᱛᱟᱦᱚᱞᱮ ᱵᱟᱝ ᱜᱟᱱᱚᱜᱼᱟ᱾ ᱟᱢ ᱢᱳᱴᱟᱢᱩᱴᱤ 90 ᱰᱮᱡᱽ ᱵᱷᱤᱛᱤᱨ ᱨᱮ ᱯᱮᱭᱟ ᱵᱷᱤᱰᱤᱭᱳ ᱫᱚ ᱟᱯᱞᱳᱰ ᱞᱟᱜᱟᱣ ᱟᱢᱟ ᱢᱟᱥᱴ, ᱚᱱᱟ ᱫᱚ ᱵᱟᱫᱽᱫᱷᱚᱛᱟᱢᱩᱞᱚᱠ᱾ ᱟᱨ ᱟᱢᱟᱜ ᱪᱮᱱᱮᱞ ᱨᱮ ᱡᱩᱫᱤ 500 ᱥᱟᱵᱥᱠᱨᱟᱭᱵᱟᱨ ᱫᱚ ᱛᱟᱦᱮᱱ ᱢᱟᱠᱚ ᱢᱟᱥᱴ, ᱚᱱᱟ ᱫᱚ ᱞᱟᱜᱟᱜᱼᱟ ᱵᱟᱨᱭᱟ᱾ ᱦᱮᱸ, ᱤᱱᱟᱹ ᱛᱟᱭᱱᱚᱢ ᱚᱱᱟ ᱵᱟᱨᱭᱟ ᱫᱚ ᱢᱟᱥᱴ, ᱚᱱᱟ ᱢᱟ ᱢᱟᱥᱴ ᱫᱚ ᱵᱟᱝ, ᱚᱱᱟ ᱫᱚ ᱨᱮᱜᱩᱞᱟᱨ, ᱚᱱᱟ ᱫᱚ ᱦᱩᱭᱩᱜ ᱠᱟᱱᱟ ᱡᱷᱚᱛᱚ ᱠᱚᱱᱴᱮᱱᱴ ᱠᱨᱤᱭᱮᱴᱟᱨ ᱞᱟᱹᱜᱤᱫ ᱜᱮ ᱚᱱᱟ ᱫᱚ ᱢᱟᱥᱴ ᱞᱟᱜᱟᱜᱼᱟ ᱵᱟᱨᱭᱟ᱾ ᱚᱱᱟ ᱵᱟᱫ ᱛᱮ ᱟᱨ ᱪᱮᱫ ᱠᱨᱟᱭᱴᱮᱨᱤᱭᱟ ᱫᱚᱦᱚ ᱠᱟᱫᱟᱭ? ᱡᱩᱫᱤ ᱟᱢᱟᱜ ᱪᱮᱱᱮᱞ ᱨᱮ 500 ᱥᱟᱵᱥᱠᱨᱟᱭᱵᱟᱨ ᱢᱮᱱᱟᱜ ᱠᱚᱣᱟ ᱟᱨ ᱟᱢᱟᱜ ᱪᱮᱱᱮᱞ ᱨᱮ ᱡᱩᱫᱤ ᱞᱚᱝ ᱵᱷᱤᱰᱤᱭᱳ ᱵᱮᱱᱟᱜ ᱠᱟᱱᱟ, ᱛᱟᱦᱚᱞᱮ ᱡᱩᱫᱤ 3000 ᱜᱷᱚᱱᱴᱟ ᱣᱟᱪ ᱴᱟᱭᱤᱢ ᱠᱞᱤᱭᱟᱨ ᱠᱟᱱᱟ 365 ᱰᱮᱡᱽ ᱵᱷᱤᱛᱤᱨ ᱨᱮ, ᱛᱟᱦᱚᱞᱮ ᱟᱢ ᱢᱚᱱᱤᱴᱟᱭᱡᱮᱥᱚᱱ ᱞᱟᱹᱜᱤᱫ ᱮᱞᱤᱡᱤᱵᱮᱞᱚᱜ ᱟᱢ, ᱢᱟᱱᱮ ᱛᱤᱱᱟᱹᱜ ᱦᱟᱯ ᱢᱚᱱᱤᱴᱟᱭᱡᱮᱥᱚᱱ, ᱯᱷᱩᱞ ᱫᱚ ᱵᱟᱝᱟ, ᱴᱷᱤᱠ ᱜᱮᱭᱟ᱾ ᱟᱨ ᱡᱩᱫᱤ ᱟᱢ ᱥᱚᱨᱴᱥ ᱪᱮᱱᱮᱞ ᱨᱮᱢ ᱠᱟᱹᱢᱤᱭᱮᱫᱟ, ᱛᱟᱦᱚᱞᱮ ᱟᱢᱟᱜ 90 ᱰᱮᱡᱽ ᱵᱷᱤᱛᱤᱨ ᱨᱮ ᱛᱤᱱᱟᱹᱜ ᱞᱟᱜᱟᱜ ᱛᱟᱢᱟ? 30 ᱞᱟᱠᱷ ᱵᱷᱤᱭᱩᱥ ᱞᱟᱜᱟᱜ ᱛᱟᱢᱟ᱾ 90 ᱰᱮᱡᱽ ᱵᱷᱤᱛᱤᱨ ᱨᱮ 30 ᱞᱟᱠᱷ ᱵᱷᱤᱭᱩᱥ, ᱡᱟᱹᱥᱛᱤ ᱫᱚ ᱵᱟᱝᱟ ᱜᱟᱭᱤᱥ, ᱡᱟᱥᱴ 90 ᱰᱮᱡᱽ ᱵᱷᱤᱛᱤᱨ ᱨᱮ 30 ᱞᱟᱠᱷ ᱵᱷᱤᱭᱩᱥ ᱠᱷᱟᱱ ᱛᱮᱜᱮ ᱟᱢᱟᱜ ᱦᱟᱯ ᱢᱚᱱᱤᱴᱟᱭᱡᱮᱥᱚᱱᱚᱜᱼᱟ, ᱴᱷᱤᱠ ᱜᱮᱭᱟ᱾ ᱛᱚ ᱚᱱᱟ ᱵᱟᱨᱭᱟ ᱢᱟᱱᱮ ᱠᱨᱟᱭᱴᱮᱨᱤᱭᱟ ᱫᱚ, ᱯᱷᱟᱥᱴ ᱪᱮᱫ ᱠᱨᱟᱭᱴᱮᱨᱤᱭᱟ? ᱥᱟᱵᱥᱠᱨᱟᱭᱵᱟᱨ 500 ᱞᱟᱜᱟᱜ ᱛᱟᱢᱟ ᱠᱚ, ᱟᱨ ᱯᱮᱭᱟ ᱵᱷᱤᱰᱤᱭᱳ ᱫᱚ ᱢᱟᱥᱴ ᱟᱯᱞᱳᱰ ᱛᱮᱜᱮ ᱦᱩᱭᱩᱜ ᱛᱟᱢᱟ, ᱟᱨ 3000 ᱜᱷᱚᱱᱴᱟ ᱣᱟᱪ ᱴᱟᱭᱤᱢ ᱫᱚ, ᱢᱟᱱᱮ ᱟᱢ ᱡᱩᱫᱤ ᱞᱚᱝ ᱪᱮᱱᱮᱞ ᱮᱢ ᱠᱟᱹᱢᱤ ᱠᱟᱱᱟ, ᱛᱟᱦᱚᱞᱮ ᱞᱚᱝ ᱵᱷᱤᱰᱤᱭᱳ ᱞᱟᱹᱜᱤᱫ ᱫᱚ 365 ᱰᱮᱡᱽ ᱵᱷᱤᱛᱤᱨ ᱨᱮ 3000 ᱜᱷᱚᱱᱴᱟ ᱣᱟᱪ ᱴᱟᱭᱤᱢ ᱞᱟᱜᱟᱜᱼᱟ, ᱢᱟᱥᱴ, ᱚᱱᱟ ᱫᱚ ᱞᱟᱜᱟᱜ ᱜᱮᱭᱟ᱾ ᱟᱨ 500 ᱥᱟᱵᱥᱠᱨᱟᱭᱵᱟᱨ ᱫᱚ ᱞᱟᱜᱟᱜ ᱜᱮᱭᱟ ᱠᱚ, ᱚᱱᱟ ᱫᱚ ᱢᱟᱥᱴ᱾ ᱟᱨ ᱥᱚᱨᱴ ᱵᱷᱤᱰᱤᱭᱳ ᱦᱩᱭᱩᱜᱼᱟ, ᱞᱚᱝ ᱵᱷᱤᱰᱤᱭᱳ, 500 ᱥᱟᱵᱥᱠᱨᱟᱭᱵᱟᱨ ᱫᱚ ᱞᱟᱜᱟᱜ ᱜᱮᱭᱟ ᱠᱚ, ᱟᱨ ᱯᱮᱭᱟ ᱵᱷᱤᱰᱤᱭᱳ ᱫᱚ ᱢᱟᱥᱴ ᱞᱟᱜᱟᱜ ᱛᱟᱢᱟ᱾ ᱴᱷᱤᱠ ᱟᱪᱷᱮ, ᱚᱱᱟ ᱫᱚ ᱦᱩᱭᱩᱜ ᱠᱟᱱᱟ ᱵᱟᱨᱭᱟ ᱠᱮᱴᱟᱜᱚᱨᱤ ᱞᱟᱹᱜᱤᱫ ᱜᱮ ᱮᱵᱮᱞᱮᱵᱮᱞ, ᱥᱚᱨᱴ ᱵᱷᱤᱰᱤᱭᱳ ᱦᱩᱭᱩᱜ ᱟᱨ ᱞᱚᱝ ᱵᱷᱤᱰᱤᱭᱳ ᱦᱩᱭᱩᱜ᱾ ᱚᱱᱟ ᱫᱚ ᱦᱩᱭᱩᱜ ᱠᱟᱱᱟ 90 ᱰᱮᱡᱽ ᱵᱷᱤᱛᱨᱤ ᱦᱩᱭᱩᱜ ᱟᱨ 1 ᱤᱭᱟᱨ ᱵᱷᱤᱛᱨᱤ ᱦᱩᱭᱩᱜ, ᱚᱱᱟ ᱪᱮᱛᱟᱱ ᱨᱮᱱᱟᱜ ᱫᱚ ᱞᱟᱜᱟᱜ ᱜᱮᱭᱟ ᱢᱟᱥᱴ᱾ ᱟᱨ ᱚᱱᱮ ᱚᱱᱟ ᱫᱚ, ᱟᱨ ᱚᱱᱟ ᱫᱚ ᱥᱚᱨᱴ ᱵᱷᱤᱰᱤᱭᱳ ᱡᱩᱫᱤᱢ ᱠᱚᱨᱟᱣ ᱮᱫᱟ, ᱛᱟᱦᱚᱞᱮ ᱚᱱᱟ 90 ᱰᱮᱡᱽ ᱵᱷᱤᱛᱨᱤ ᱫᱚ ᱯᱮᱭᱟ ᱵᱷᱤᱰᱤᱭᱳ ᱫᱚ ᱢᱟᱥᱴ ᱞᱟᱜᱟᱜ ᱜᱮᱭᱟ, ᱴᱷᱤᱠ ᱜᱮᱭᱟ, ᱚᱱᱟ ᱵᱷᱤᱰᱤᱭᱳ ᱫᱚ ᱢᱟᱥᱴ ᱞᱟᱜᱟᱜᱼᱟ᱾ ᱮᱭᱵᱟᱨᱮ ᱦᱩᱭᱩᱜ ᱠᱟᱱᱟ, ᱠᱟᱛᱷᱟ ᱫᱚ ᱦᱩᱭᱩᱜ ᱠᱟᱱᱟ, ᱟᱢ ᱡᱮᱢᱚᱱ ᱚᱱᱟ ᱚᱠᱟ ᱥᱟᱵ ᱢᱮ ᱚᱱᱟ ᱣᱟᱪ ᱴᱟᱭᱤᱢ ᱡᱚ 3000 ᱜᱷᱚᱱᱴᱟ ᱣᱟᱪ ᱴᱟᱭᱤᱢ, ᱚᱱᱟ ᱫᱚ ᱥᱚᱨᱴ ᱪᱮᱱᱮᱞ ᱦᱩᱭᱩᱜ ᱵᱟ ᱞᱚᱝ ᱪᱮᱱᱮᱞ ᱦᱩᱭᱩᱜ, ᱢᱟᱱᱮ 3000 ᱜᱷᱚᱱᱴᱟ ᱫᱚ ᱣᱟᱪ ᱴᱟᱭᱤᱢ ᱞᱟᱜᱟᱜ ᱜᱮᱭᱟ ᱢᱟᱥᱴ, ᱢᱟᱱᱮ 1 ᱵᱚᱪᱷᱚᱨ ᱢᱚᱫᱽᱫᱷᱮ 365 ᱰᱮᱡᱽ ᱵᱷᱤᱛᱤᱨ ᱨᱮ ᱚᱱᱟ ᱫᱚ ᱞᱟᱜᱟᱜ ᱜᱮᱭᱟ᱾ ᱮᱭᱵᱟᱨᱮ ᱠᱟᱛᱷᱟ ᱦᱩᱭᱩᱜ ᱠᱟᱱᱟ, ᱟᱨ ᱪᱮᱫ ᱠᱨᱟᱭᱴᱮᱨᱤᱭᱟ ᱢᱮᱱᱟᱜᱼᱟ? ᱮᱵᱟᱨ ᱟᱨᱚ same benefits have additional eligibility criteria. ᱮᱵᱟᱨ ᱟᱢ ᱢᱚᱱᱮᱴᱟᱭᱡᱮᱥᱚᱱ ᱡᱚᱠᱷᱚᱱ ᱚᱱ ᱟᱢ ᱥᱮ ᱡᱩᱫᱤ ᱠᱨᱟᱭᱴᱮᱨᱤᱭᱟ ᱯᱷᱩᱞᱯᱷᱤᱞᱚᱜ ᱛᱟᱢᱟ, ᱡᱚᱠᱷᱚᱱᱮᱢ ᱚᱱᱟ, ᱚᱱ ᱛᱟᱭᱱᱚᱢ ᱟᱢ ᱚᱱᱟ ᱴᱩ ᱥᱴᱮᱯ, ᱢᱟᱱᱮ ᱟᱢᱟᱜ ᱡᱤᱢᱮᱞ ᱨᱮᱱᱟᱜ ᱴᱩ ᱥᱴᱮᱯ ᱵᱷᱮᱨᱤᱯᱷᱤᱠᱮᱥᱚᱱ ᱠᱚᱨᱟᱣ ᱦᱩᱭᱩᱜ ᱛᱟᱢᱟ, ᱥᱮ ᱟᱢᱟᱜ ᱪᱮᱱᱮᱞ ᱨᱮᱱᱟᱜ ᱴᱩ ᱥᱴᱮᱯ ᱵᱷᱮᱨᱤᱯᱷᱤᱠᱮᱥᱚᱱ ᱠᱚᱨᱟᱣ ᱦᱩᱭᱩᱜ ᱛᱟᱢᱟ, ᱛᱚᱵᱮ ᱟᱢ ᱱᱚᱰᱮ ᱮᱯᱞᱤᱠᱮᱥᱚᱱ ᱞᱟᱹᱜᱤᱫ ᱟᱢ ᱮᱞᱤᱡᱤᱵᱮᱞᱚᱜ ᱟᱢ ᱥᱮ ᱚᱯᱥᱮᱱ ᱮᱢ ᱧᱟᱢᱟ, ᱵᱟᱠᱷᱟᱱ ᱫᱚ ᱵᱟᱢ ᱧᱟᱢᱟᱢ ᱜᱟᱭᱤᱥ, ᱴᱷᱤᱠ ᱜᱮᱭᱟ᱾ ᱟᱨ ᱪᱮᱫ ᱢᱮᱱᱟᱜᱼᱟ? Continue to your channel grow, ᱴᱷᱤᱠ ᱜᱮᱭᱟ᱾ ᱟᱨ ᱢᱮᱱ ᱠᱟᱛᱷᱟ ᱫᱚ ᱦᱩᱭᱩᱜ ᱠᱟᱱᱟ, ᱱᱚᱰᱮ ᱟᱨ ᱢᱤᱫᱴᱮᱱ ᱠᱨᱟᱭᱴᱮᱨᱤᱭᱟ ᱢᱮᱱᱟᱜᱼᱟ᱾ ᱚᱱᱟ ᱢᱮᱱ ᱠᱨᱟᱭᱴᱮᱨᱤᱭᱟ ᱫᱚ ᱦᱩᱭᱩᱜ ᱠᱟᱱᱟ ᱚᱱᱮ ᱚᱱᱟ ᱯᱮᱭᱟ ᱟᱢ ᱠᱨᱟᱭᱴᱮᱨᱤᱭᱟ ᱯᱷᱤᱞᱟᱯ ᱦᱩᱭᱩᱜ ᱛᱟᱢᱟ, ᱚᱱᱟ ᱯᱮᱭᱟ ᱠᱨᱟᱭᱴᱮᱨᱤᱭᱟ᱾ ᱛᱚ ᱪᱮᱫ ᱢᱮᱱᱟᱜᱼᱟ? ᱧᱮᱞ ᱢᱮ, ᱟᱢ ᱡᱟᱦᱟᱸ ᱛᱤᱨᱮᱜᱮ ᱵᱷᱤᱰᱤᱭᱳᱢ ᱵᱮᱱᱟᱣ ᱠᱟᱫᱟ, ᱚᱱᱟ ᱫᱚ ᱵᱟᱭ ᱢᱮᱴᱟᱨᱟ᱾ ᱟᱢ ᱱᱤᱛᱚᱜ ᱵᱷᱤᱰᱤᱭᱳ ᱵᱮᱱᱟᱣ ᱠᱟᱫᱟ, ᱦᱚᱭᱛᱳ 1 ᱵᱚᱪᱷᱚᱨ ᱯᱚᱨ ᱵᱷᱟᱭᱨᱟᱞᱚᱜ ᱠᱟᱱᱟ, ᱚᱱᱟ ᱫᱚ ᱵᱟᱭ ᱢᱮᱴᱟᱨᱟᱭ᱾ ᱛᱚ ᱚᱱᱟ ᱠᱷᱟᱹᱛᱤᱨ ᱛᱮ ᱞᱟᱹᱭ ᱠᱮᱫᱟ, ᱟᱢ ᱫᱚ ᱨᱮᱜᱩᱞᱟᱨ ᱤᱭᱩᱴᱩᱵᱽ ᱨᱮ ᱮᱠᱴᱤᱵᱷ ᱛᱟᱦᱮᱸ ᱦᱩᱭᱩᱜ ᱛᱟᱢᱟ, ᱞᱟᱥᱴ 90 ᱰᱮ ᱵᱷᱤᱛᱤᱨ ᱨᱮ ᱯᱮᱭᱟ ᱵᱷᱤᱰᱤᱭᱳ ᱟᱯᱞᱳᱰ ᱦᱩᱭᱩᱜ ᱛᱟᱢᱟ᱾ ᱵᱟᱴ ᱡᱩᱫᱤ ᱯᱮᱭᱟ ᱵᱷᱤᱰᱤᱭᱳ ᱟᱯᱞᱳᱰ ᱠᱟᱛᱮ ᱦᱚᱸ ᱵᱟᱝ ᱦᱩᱭ ᱠᱟᱱᱟ, ᱛᱚᱵᱮ ᱟᱢ ᱢᱚᱱᱮ ᱠᱟᱜ ᱢᱮ ᱞᱟᱥᱴ 1 ᱤᱭᱟᱨ ᱵᱷᱤᱛᱤᱨ ᱨᱮ, 1 ᱤᱭᱟᱨ ᱞᱟᱹᱭ ᱠᱮᱫᱟᱭ, 1 ᱤᱭᱟᱨ ᱱᱚᱰᱮ ᱚᱞ ᱵᱟᱹᱱᱩᱜᱼᱟ, ᱛᱚᱵᱮ ᱩᱭᱦᱟᱹᱨ ᱠᱟᱜ ᱢᱮ, ᱱᱚᱰᱮ ᱫᱚ ᱧᱮᱞ ᱢᱮ, ᱢᱟᱲᱟᱝ ᱫᱚ ᱪᱮᱫ ᱛᱟᱦᱮᱸ ᱠᱟᱱᱟ? 1 ᱵᱚᱪᱷᱚᱨ ᱢᱚᱫᱽᱫᱷᱮ 1000 ᱥᱟᱵᱥᱠᱨᱟᱭᱵᱟᱨ ᱫᱚᱨᱠᱟᱨ, ᱠᱤᱱᱛᱩ ᱱᱮᱛᱟᱨ ᱫᱚ ᱚᱱᱟ ᱚᱞ ᱦᱚᱸ ᱠᱳᱱᱳ ᱱᱚᱰᱮ ᱚᱞ ᱢᱮᱱᱟᱜᱼᱟ ᱠᱤ? ᱜᱟᱭᱤᱥ, ᱧᱮᱞ ᱢᱮ ᱯᱮ ᱚᱞ, ᱛᱚᱵᱮ ᱢᱚᱴᱟᱢᱩᱴᱤ ᱟᱢᱟᱜ ᱪᱮᱱᱮᱞ ᱨᱮ 1000 ᱥᱟᱵᱥᱠᱨᱟᱭᱵᱟᱨ ᱫᱚ ᱞᱟᱜᱟ ᱛᱟᱦᱮᱱ ᱫᱚᱨᱠᱟᱨ ᱠᱟᱱᱟ᱾ ᱢᱟᱱᱮ ᱟᱢ ᱡᱚᱠᱷᱚᱱ ᱢᱚᱱᱮᱴᱟᱭᱡᱮᱥᱚᱱ ᱞᱟᱹᱜᱤᱫ ᱮᱯᱞᱤᱠᱮᱥᱚᱱ ᱟᱢ, ᱢᱟᱱᱮ ᱟᱢᱟᱜ ᱪᱮᱱᱮᱞ ᱨᱮ ᱡᱮᱱᱚ 1000 ᱥᱟᱵᱥᱠᱨᱟᱭᱵᱟᱨ ᱛᱟᱦᱮᱱ ᱢᱟᱠᱚ, ᱵᱮᱥ᱾ ᱟᱨ ᱥᱩᱫᱷᱩ ᱧᱮᱞᱟ ᱠᱚ ᱞᱟᱥᱴ 28 ᱫᱤᱱ, ᱢᱟᱱᱮ 28 ᱫᱤᱱ ᱨᱮᱫᱚ 365 ᱰᱮᱡ ᱨᱮ ᱟᱢᱟᱜ ᱡᱮᱱᱚ ᱟᱢᱟᱜ ᱪᱮᱱᱮᱞ ᱨᱮ ᱡᱮᱱᱚ 4000 ᱜᱷᱚᱱᱴᱟ ᱣᱟᱪ ᱴᱟᱭᱤᱢ ᱡᱮᱱᱚ ᱠᱚᱢᱯᱞᱤᱴ ᱠᱟᱱᱟ, ᱚᱱᱟᱜᱮ ᱧᱮᱞᱟ ᱠᱚ᱾ ᱚᱱᱟᱜᱮ ᱧᱮᱞ ᱠᱟᱛᱮ ᱟᱢᱟᱜ ᱪᱮᱱᱮᱞ ᱨᱮ ᱡᱩᱫᱤ 4000 ᱜᱷᱚᱱᱴᱟ ᱣᱟᱪ ᱴᱟᱭᱤᱢ ᱠᱚᱢᱯᱞᱤᱴ ᱠᱟᱱᱟ, ᱛᱟᱦᱚᱞᱮ ᱟᱢ ᱢᱚᱱᱮᱴᱟᱭᱡᱮᱥᱚᱱ ᱮᱢᱟᱢᱟ ᱠᱚ, ᱢᱟᱱᱮ ᱞᱚᱝ ᱪᱮᱱᱮᱞ ᱞᱟᱹᱜᱤᱫ ᱠᱷᱟᱱ ᱫᱚ, ᱞᱚᱝ ᱪᱮᱱᱮᱞ ᱞᱟᱹᱜᱤᱫ᱾ ᱟᱨ ᱟᱢᱟᱜ ᱪᱮᱱᱮᱞ ᱨᱮ ᱡᱩᱫᱤ ᱥᱚᱨᱴᱥ ᱪᱮᱱᱮᱞ ᱠᱟᱱ ᱛᱟᱢᱟ, ᱢᱟᱱᱮ ᱱᱚᱰᱮ ᱚᱞ ᱢᱮᱱᱟᱜᱼᱟ ᱥᱚᱨᱴᱥ ᱪᱮᱱᱮᱞ ᱡᱩᱫᱤ ᱠᱟᱱᱟ, ᱟᱢᱟᱜ ᱥᱚᱨᱴᱥ ᱪᱮᱱᱮᱞ ᱡᱩᱫᱤ ᱠᱟᱱᱟ, ᱛᱟᱦᱚᱞᱮ 100 ᱞᱟᱠᱷ, ᱢᱟᱱᱮ 100 ᱞᱟᱠᱷ ᱢᱟᱱᱮ ᱪᱮᱫ? 1 ᱠᱳᱴᱤ, 100 ᱞᱟᱠᱷ ᱵᱷᱤᱭᱩᱡᱽ ᱫᱚᱨᱠᱟᱨ ᱥᱚᱨᱴᱥ ᱪᱮᱱᱮᱞ ᱱᱤᱭᱮ ᱡᱩᱫᱤᱢ ᱠᱟᱹᱢᱤ ᱠᱟᱱᱟ᱾ ᱜᱟᱭᱤᱥ, ᱟᱢ ᱡᱩᱫᱤ ᱥᱚᱨᱴᱥ ᱪᱮᱱᱮᱞ ᱱᱤᱭᱮ ᱡᱩᱫᱤᱢ ᱠᱟᱹᱢᱤ ᱠᱟᱱᱟ, ᱛᱟᱦᱚᱞᱮ 100 ᱞᱟᱠᱷ ᱵᱷᱤᱭᱩᱡᱽ ᱫᱚ ᱟᱢᱟᱜ ᱥᱚᱨᱴᱥ ᱪᱮᱱᱮᱞ ᱨᱮ ᱡᱮᱱᱚ 90 ᱰᱮᱡ ᱵᱷᱤᱛᱨᱤ ᱡᱮᱱᱚ, ᱞᱟᱥᱴ 90 ᱰᱮᱡ ᱵᱷᱤᱛᱨᱤ ᱡᱮᱱᱚ 100 ᱞᱟᱠᱷ ᱵᱷᱤᱭᱩᱡᱽ ᱡᱮᱱᱚ ᱛᱟᱦᱮᱱ ᱛᱟᱢᱟ, ᱛᱚᱵᱮ ᱟᱢ ᱱᱚᱰᱮ ᱢᱚᱱᱤᱴᱟᱭᱡᱮᱥᱚᱱ ᱞᱟᱹᱜᱤᱫ ᱮᱞᱤᱡᱤᱵᱤᱞᱚᱜ ᱟᱢ, ᱟᱨ ᱵᱟᱝᱠᱷᱟᱱ ᱫᱚ ᱵᱟᱝ ᱮᱞᱤᱡᱤᱵᱤᱞᱚᱜ ᱟᱢ᱾ ᱛᱚ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱡᱟᱦᱟᱸᱭ ᱠᱚ ᱠᱟᱹᱢᱤᱭᱮᱫᱟ ᱯᱮ, ᱢᱚᱱ ᱞᱟᱜᱟᱣ ᱠᱟᱛᱮ ᱠᱟᱹᱢᱤ ᱯᱮ, ᱟᱯᱮ ᱦᱚᱸ ᱱᱚᱰᱮ ᱠᱷᱚᱱ ᱟᱨᱱᱤᱝ ᱯᱮ ᱫᱟᱲᱮᱭᱟᱜᱼᱟ᱾ ᱛᱚᱵᱮ ᱱᱚᱰᱮ ᱡᱟᱦᱟᱸ ᱠᱨᱟᱭᱴᱮᱨᱤᱭᱟ ᱢᱮᱱᱟᱜᱼᱟ, ᱟᱨ ᱢᱤᱫ ᱫᱷᱟᱣ ᱟᱯᱮ ᱨᱤᱯᱤᱴ ᱟᱯᱮ ᱠᱟᱱᱟ᱾ ᱛᱚ ᱱᱚᱰᱮ ᱠᱟᱹᱢᱤᱭᱮᱫᱟ ᱯᱮ ᱴᱷᱤᱠ ᱜᱮᱭᱟ ᱜᱟᱭᱤᱥ, ᱛᱚ ᱠᱨᱟᱭᱴᱮᱨᱤᱭᱟ ᱦᱚᱸ ᱵᱟᱲᱟᱭ ᱩᱪᱤᱛ ᱠᱟᱱᱟ᱾ ᱠᱨᱟᱭᱴᱮᱨᱤᱭᱟ ᱵᱟᱝ ᱵᱟᱲᱟᱭ ᱛᱮᱢ ᱟᱢ ᱠᱟᱹᱢᱤᱭᱟᱢ, ᱟᱹᱛᱷᱟᱹᱲᱤ ᱜᱮ ᱵᱷᱤᱰᱤᱭᱳᱢ ᱵᱮᱱᱟᱭᱟ, ᱠᱨᱟᱭᱴᱮᱨᱤᱭᱟ ᱠᱚᱢᱯᱞᱤᱴᱚᱜ ᱠᱟᱱᱟ ᱥᱮ ᱵᱟᱝᱟ, ᱚᱱᱟ ᱦᱚᱸ ᱤᱭᱩᱴᱩᱵᱽ YT studio ᱨᱮᱱᱟᱜ ᱮᱱᱟᱞᱤᱴᱤᱠᱥ ᱨᱮ ᱟᱯᱮ ᱪᱮᱠ ᱟᱯᱮ, ᱴᱷᱤᱠ ᱜᱮᱭᱟ᱾ ᱛᱚ ᱮᱵᱟᱨᱮ ᱩᱭᱦᱟᱹᱨ, ᱥᱟᱯᱳᱡᱽ ᱥᱟᱵ ᱢᱮ ᱟᱢ ᱥᱚᱨᱴᱥ ᱪᱮᱱᱮᱞ ᱮᱢ ᱠᱟᱹᱢᱤ ᱠᱟᱱᱟ, ᱥᱚᱨᱴᱥ ᱪᱮᱱᱮᱞ ᱨᱮ ᱡᱩᱫᱤ ᱠᱟᱹᱢᱤ ᱠᱟᱱᱟᱢ, ᱥᱟᱵ ᱢᱮ ᱟᱢᱟᱜ ᱥᱚᱨᱴᱥ ᱪᱮᱱᱮᱞ ᱟᱢ ᱵᱷᱤᱰᱤᱭᱳᱢ ᱟᱯᱞᱳᱰ ᱮᱫ ᱜᱮᱭᱟ, ᱮᱠᱷᱚᱱ ᱯᱮᱭᱟ ᱡᱟᱭᱜᱟ ᱨᱮ ᱢᱚᱬᱮ ᱜᱚᱴᱟᱝ, 10ᱴᱤ, 20, 30ᱴᱤ ᱵᱷᱤᱰᱤᱭᱳ ᱫᱚᱢ ᱟᱯᱞᱳᱰ ᱮᱫ ᱜᱮᱭᱟ᱾ ᱮᱵᱟᱨᱮ ᱟᱢᱟᱜ ᱪᱮᱱᱮᱞ ᱦᱚᱭᱛᱳ 500 ᱥᱟᱵᱥᱠᱨᱟᱭᱵᱟᱨ ᱦᱮᱡ ᱟᱠᱟᱱᱟ ᱠᱚ, ᱟᱨ ᱟᱢᱟᱜ ᱪᱮᱱᱮᱞ ᱦᱚᱭᱛᱳ 30 ᱞᱟᱠᱷ ᱵᱷᱤᱭᱩᱥ ᱦᱮᱡ ᱟᱠᱟᱱᱟ, ᱛᱟᱨ ᱢᱟᱱᱮ ᱟᱢᱟᱜ ᱪᱮᱱᱮᱞ ᱫᱚ ᱦᱟᱯ ᱢᱚᱱᱤᱴᱟᱭᱡᱮᱥᱚᱱ ᱮᱱᱟ᱾ ᱟᱨ ᱵᱟᱝᱠᱷᱟᱱ ᱫᱚ ᱥᱚᱨᱴᱥ ᱪᱮᱱᱮᱞ ᱨᱮ ᱡᱩᱫᱤ ᱦᱚᱭᱛᱳ 1000 ᱥᱟᱵᱥᱠᱨᱟᱭᱵᱟᱨ ᱦᱮᱡ ᱟᱠᱟᱱᱟ ᱠᱚ, ᱦᱤᱡᱩᱜ ᱜᱮᱭᱟ ᱠᱚ ᱥᱟᱵᱥᱠᱨᱟᱭᱵᱟᱨ ᱚᱴᱳᱢᱮᱴᱤᱠᱞᱤ᱾ ᱟᱨ ᱦᱚᱭᱛᱳ ᱟᱢᱟᱜ ᱪᱮᱱᱮᱞ ᱨᱮ ᱣᱟᱪ ᱴᱟᱭᱤᱢ ᱦᱚᱭᱛᱳ ᱵᱟᱝ ᱯᱩᱨᱚᱱ ᱠᱟᱱ ᱨᱮᱦᱚᱸ ᱪᱤᱠᱟᱹ ᱠᱟᱱᱟ, ᱵᱟᱴ 100 ᱞᱟᱠᱷ ᱵᱷᱤᱭᱩᱥ ᱦᱮᱡ ᱮᱱᱟ, ᱛᱟᱨ ᱢᱟᱱᱮ ᱟᱢᱟᱜ ᱪᱮᱱᱮᱞ ᱫᱚ ᱢᱚᱱᱤᱴᱟᱭᱡᱮᱥᱚᱱ ᱮᱱᱟ, ᱢᱟᱱᱮ ᱯᱷᱩᱞ ᱢᱚᱱᱤᱴᱟᱭᱡᱮᱥᱚᱱ ᱮᱱᱟ᱾ ᱟᱨ ᱡᱩᱫᱤ ᱟᱢᱟᱜ ᱪᱮᱱᱮᱞ ᱨᱮᱫᱚ ᱥᱚᱨᱴᱥ ᱪᱮᱱᱮᱞ ᱵᱟᱝ ᱟᱯᱞᱳᱰ ᱜᱮᱭᱟ, ᱢᱟᱱᱮ ᱞᱚᱝ ᱪᱮᱱᱮᱞ ᱮᱢ ᱟᱯᱞᱳᱰ ᱜᱮᱭᱟ, ᱛᱟᱦᱚᱞᱮ ᱟᱢᱟᱜ ᱪᱮᱱᱮᱞ ᱨᱮ 500 ᱥᱟᱵᱥᱠᱨᱟᱭᱵᱟᱨ ᱢᱮᱱᱟᱜ ᱠᱚᱣᱟ, ᱵᱟᱴ 3000 ᱜᱷᱚᱱᱴᱟ ᱣᱟᱪ ᱴᱟᱭᱤᱢ ᱯᱩᱨᱚᱱ ᱟᱠᱟᱱᱟ, ᱛᱟᱦᱚᱞᱮ ᱟᱢᱟᱜ ᱪᱮᱱᱮᱞ ᱦᱟᱯ ᱢᱚᱱᱤᱴᱟᱭᱡᱮᱥᱚᱱ ᱮᱱᱟ᱾ ᱟᱨ ᱵᱟᱝᱠᱷᱟᱱ ᱫᱚ ᱱᱚᱝᱠᱟ ᱠᱟᱱᱟ, 1000 ᱥᱟᱵᱥᱠᱨᱟᱭᱵᱟᱨ ᱟᱢᱟᱜ ᱪᱮᱱᱮᱞ ᱨᱮ ᱠᱚᱢᱯᱞᱤᱴ ᱠᱟᱱᱟ ᱟᱨ 4000 ᱜᱷᱚᱱᱴᱟ ᱣᱟᱪ ᱴᱟᱭᱤᱢ ᱦᱚᱸ ᱠᱚᱢᱯᱞᱤᱴ ᱮᱱᱟ, ᱛᱟᱦᱚᱞᱮ ᱟᱢᱟᱜ ᱪᱮᱱᱮᱞ ᱪᱤᱠᱟᱹᱭᱮᱱᱟ? ᱟᱢᱟᱜ ᱪᱮᱱᱮᱞ ᱢᱚᱱᱤᱴᱟᱭᱡᱮᱥᱚᱱ ᱮᱱᱟ, ᱯᱷᱩᱞ ᱢᱚᱱᱤᱴᱟᱭᱡᱮᱥᱚᱱ ᱮᱱᱟ᱾ ᱛᱟᱦᱚᱞᱮ ᱟᱢ ᱱᱚᱰᱮ ᱠᱷᱚᱱᱟᱜ ᱟᱢ ᱟᱨᱱᱤᱝ ᱦᱚᱸ ᱥᱴᱟᱨᱴ ᱮᱱ ᱛᱟᱢᱟ, ᱟᱨᱱᱤᱝ ᱦᱚᱸ ᱥᱴᱟᱨᱴ ᱮᱱ ᱛᱟᱢᱟ ᱟᱨ ᱟᱨᱱᱤᱝ ᱦᱚᱸ ᱫᱟᱲᱮᱭᱟᱜᱼᱟ ᱯᱮ᱾ ᱤᱱᱠᱟᱹ ᱠᱟᱛᱮ ᱟᱯᱮ ᱱᱚᱰᱮ ᱠᱷᱚᱱᱟᱜ ᱟᱨᱱᱤᱝ ᱯᱮ ᱫᱟᱲᱮᱭᱟᱜᱼᱟ᱾ ᱚᱱᱟ ᱢᱟᱲᱟᱝ ᱨᱮᱫᱚ ᱜᱟᱭᱤᱥ ᱵᱟᱯᱮ ᱫᱟᱲᱮᱭᱟᱜᱼᱟ ᱯᱮ᱾ ᱛᱚ ᱚᱱᱟ ᱠᱨᱟᱭᱴᱮᱨᱤᱭᱟ ᱠᱚᱢᱯᱞᱤᱴ ᱞᱟᱹᱜᱤᱫ ᱛᱮᱫᱚ ᱟᱢ ᱟᱢᱟᱜ ᱠᱷᱩᱫ ᱱᱤᱡᱚᱥᱥᱚ ᱠᱚᱱᱴᱮᱱᱴ ᱥᱮ ᱚᱨᱤᱡᱤᱱᱟᱞ ᱠᱚᱱᱴᱮᱱᱴ ᱟᱢ ᱵᱮᱱᱟᱣ ᱦᱩᱭᱩᱜ ᱛᱟᱢᱟ᱾ ᱚᱨᱤᱡᱤᱱᱟᱞ ᱠᱚᱱᱴᱮᱱᱴ ᱵᱮᱱᱟᱣ ᱠᱟᱛᱮ ᱟᱢ ᱤᱭᱩᱴᱩᱵᱽ ᱨᱮ ᱟᱯᱞᱳᱰ ᱦᱩᱭᱩᱜ ᱛᱟᱢᱟ᱾ ᱚᱱᱟ ᱟᱵᱟᱨ ᱮᱰᱤᱴᱤᱝ ᱠᱟᱛᱮ, ᱟᱢ ᱠᱚᱯᱤ ᱯᱮᱥᱴ ᱠᱟᱛᱮ ᱫᱚ ᱤᱭᱩᱴᱩᱵᱽ ᱨᱮ ᱟᱹᱰᱤ ᱡᱟᱹᱥᱛᱤ ᱫᱤᱱ ᱫᱚ ᱴᱤᱠᱟᱹᱣ ᱵᱟᱝ ᱛᱟᱦᱮᱸ ᱫᱟᱲᱮᱭᱟᱜᱼᱟ᱾ ᱡᱟᱦᱟᱸᱭ ᱵᱟ ᱡᱟᱦᱟᱱ ᱠᱷᱟᱹᱛᱤᱨ ᱛᱮᱜᱮ ᱟᱢ ᱤᱭᱩᱴᱩᱵᱽ ᱡᱚᱠᱷᱚᱱ ᱜᱮ ᱵᱟᱲᱟᱭ ᱧᱟᱢ ᱢᱮᱭᱟᱭ ᱡᱮ ᱟᱢ ᱫᱚ ᱚᱨᱤᱡᱤᱱᱟᱞ ᱠᱚᱱᱴᱮᱱᱴ ᱠᱨᱤᱭᱮᱴᱟᱨ ᱵᱟᱝ ᱠᱟᱱᱟᱢ, ᱛᱚᱠᱷᱚᱱ ᱜᱮ ᱟᱢᱟᱜ ᱪᱮᱱᱮᱞ ᱰᱤᱢᱚᱱᱤᱴᱟᱭᱡᱮᱥᱚᱱ ᱠᱟᱜᱼᱟᱭ, ᱵᱟᱠᱷᱟᱱ ᱴᱟᱨᱢᱤᱱᱮᱴ ᱠᱟᱜᱼᱟᱭ, ᱵᱟᱠᱷᱟᱱ ᱟᱹᱰᱤ ᱟᱭᱢᱟ ᱤᱭᱩᱴᱩᱵᱟᱨ ᱠᱚ ᱢᱮᱱᱟᱜ ᱠᱚᱣᱟ, ᱱᱩᱠᱩ ᱦᱚᱲᱟᱜ ᱵᱷᱤᱰᱤᱭᱳ ᱡᱩᱫᱤᱢ ᱦᱟᱛᱟᱭᱟ, ᱩᱱᱠᱩ ᱟᱢ ᱡᱩᱫᱤ ᱠᱚᱯᱤᱨᱟᱭᱤᱴ ᱥᱴᱨᱟᱭᱤᱠ ᱠᱚ ᱮᱢᱟᱢᱟ ᱠᱚ, ᱛᱟᱦᱚᱞᱮ ᱟᱢᱟᱜ ᱪᱮᱱᱮᱞ ᱯᱩᱨᱟᱹ ᱴᱟᱨᱢᱤᱱᱮᱴ ᱦᱚᱸ ᱫᱟᱲᱮᱭᱟᱜᱼᱟ, ᱤᱭᱩᱴᱩᱵᱽ ᱟᱵᱟᱨ ᱢᱤᱫᱴᱮᱱ ᱥᱴᱨᱟᱭᱤᱠ ᱛᱮᱦᱚᱸ ᱨᱤᱢᱩᱵᱷ ᱫᱟᱲᱮᱭᱟᱜ ᱛᱟᱢᱟ᱾ ᱛᱚ ᱵᱩᱡᱽ ᱫᱟᱲᱮᱭᱟᱜ ᱠᱟᱱᱟᱢ, ᱛᱚ ᱟᱹᱰᱤ ᱠᱤᱪᱷᱩ ᱜᱮ ᱦᱩᱭᱩᱜᱼᱟ᱾ ᱛᱚ ᱡᱷᱚᱛᱚ ᱠᱤᱪᱷᱩ ᱜᱮ ᱵᱟᱰᱟᱭ ᱠᱟᱛᱮᱫ ᱟᱢ ᱱᱚᱣᱟ ᱯᱞᱟᱴᱯᱷᱚᱨᱢ ᱨᱮ ᱠᱟᱹᱢᱤ ᱵᱷᱟᱹᱜᱤᱭᱟ᱾ ᱛᱚ ᱡᱟᱦᱟᱸᱭ ᱠᱚ ᱱᱚᱣᱟ ᱯᱞᱟᱴᱯᱷᱚᱨᱢ ᱟᱨᱱᱤᱝ ᱯᱮ ᱥᱟᱱᱟᱭᱮᱫ ᱯᱮᱭᱟ, ᱛᱚ ᱟᱯᱮ ᱤᱧᱟᱹᱜ ᱱᱚᱣᱟ ᱪᱮᱱᱮᱞ ᱟᱯᱮ ᱥᱟᱵᱥᱠᱨᱟᱭᱤᱵ ᱠᱟᱛᱮ ᱫᱚᱦᱚ ᱠᱟᱜ ᱛᱤᱧ ᱯᱮ᱾ ᱟᱨ ᱱᱚᱝᱠᱟᱱᱟᱜ ᱤᱱᱯᱷᱚᱨᱢᱮᱥᱚᱱ ᱥᱮ ᱱᱚᱝᱠᱟᱱᱟᱜ ᱤᱱᱯᱷᱚᱨᱢᱮᱴᱤᱵᱷ ᱵᱷᱤᱰᱤᱭᱳ ᱵᱟᱲᱟᱭ ᱞᱟᱹᱜᱤᱫ ᱛᱮ, ᱧᱮᱞ ᱞᱟᱹᱜᱤᱫ ᱛᱮ, ᱥᱤᱠᱷᱱᱟᱹᱛᱟᱜ ᱵᱷᱤᱰᱤᱭᱳ, ᱡᱟᱛᱮ ᱟᱯᱮᱭᱟᱜ ᱫᱤᱠᱠᱚᱛ ᱯᱷᱤᱭᱩᱪᱟᱨ ᱨᱮ ᱵᱟᱝ ᱦᱩᱭᱩᱜ ᱢᱟ, ᱤᱧ ᱪᱮᱥᱴᱟᱭᱟᱹᱧ ᱡᱮ ᱟᱯᱮ ᱠᱚ ᱵᱷᱟᱜᱤ ᱵᱷᱟᱜᱤ ᱠᱚᱱᱴᱮᱱᱴ ᱮᱢ ᱨᱮᱱᱟᱜ᱾ ᱛᱚ ᱟᱥᱟᱭ ᱫᱟᱹᱧ ᱟᱯᱮ ᱵᱩᱡᱽ ᱫᱟᱲᱮᱭᱟᱜ ᱠᱟᱱᱟ ᱯᱮ᱾ ᱛᱚ ᱧᱟᱯᱟᱢ ᱟᱵᱚᱱ ᱟᱨᱚ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱧᱮᱧᱮᱞᱤᱭᱟᱹ ᱵᱚᱭᱦᱟ ᱜᱟᱛᱮ ᱠᱚ᱾